ᱥᱟᱱᱟᱢ ᱠᱚᱜᱮ ᱥᱟᱹᱜᱩᱱ ᱡᱚᱦᱟᱨ᱾ ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱥᱟᱱᱟᱢ ᱧᱮᱧᱮᱞᱤᱭᱟᱹ ᱠᱚᱴᱷᱮᱱ ᱥᱟᱹᱜᱩᱱ ᱫᱟᱨᱟᱢ᱾ ᱛᱤᱦᱤᱧ ᱦᱮᱡ ᱥᱮᱴᱮᱨ ᱦᱩᱭ ᱠᱟᱱᱟ ᱵᱟᱸᱠᱩᱲᱟ ᱡᱮᱞᱟ ᱨᱮᱱᱟᱜ ᱨᱟᱱᱤᱵᱟᱸᱫᱷ ᱛᱷᱟᱱᱟ ᱮᱞᱟᱠᱟ ᱢᱟᱠᱷᱱᱩ ᱟᱹᱛᱩ, ᱡᱟᱦᱟᱸ ᱫᱚ ᱵᱤᱨ ᱜᱟᱡᱟᱲ ᱛᱟᱞᱟᱨᱮ ᱢᱤᱫᱴᱟᱝ ᱟᱹᱛᱩ᱾ 27 ᱛᱟᱹᱨᱤᱠᱷ ᱵᱷᱳᱴ ᱛᱟᱭᱱᱚᱢ ᱜᱮ ᱱᱚᱣᱟ ᱡᱟᱦᱟᱸ ᱢᱟᱠᱷᱱᱩ ᱟᱹᱛᱩ ᱨᱮᱱᱟᱜ ᱡᱟᱦᱟᱸ ᱥᱚᱲᱚᱠ ᱠᱷᱚᱱ ᱡᱟᱦᱟᱸ ᱟᱹᱛᱩ, ᱚᱱᱟ ᱟᱹᱛᱩ ᱨᱮᱱᱟᱜ ᱢᱤᱫᱴᱟᱝ ᱠᱟᱱᱮᱠᱴᱤᱝ ᱨᱟᱥᱛᱟ, ᱚᱱᱟ ᱨᱟᱥᱛᱟ ᱨᱮ ᱠᱟᱞᱵᱷᱟᱨᱴ ᱛᱳᱭᱨᱤ ᱨᱮᱱᱟᱜ ᱢᱤᱫᱴᱟᱝ ᱡᱟᱦᱟᱸ ᱠᱟᱛᱷᱟ ᱛᱟᱦᱮᱸ ᱠᱟᱱᱟ ᱥᱚᱨᱠᱟᱨ ᱛᱚᱨᱚᱯ ᱠᱷᱚᱱ, ᱵᱟ ᱱᱚᱰᱮ ᱨᱮᱱ ᱡᱟᱦᱟᱸᱭ ᱚᱧᱪᱚᱞ ᱯᱨᱚᱫᱷᱟᱱ ᱢᱮᱱᱟᱭᱟ ᱠᱤᱝᱵᱟ ᱚᱱᱟ ᱥᱟᱶᱛᱮ ᱡᱟᱦᱟᱸ ᱢᱮᱱᱟᱜ ᱠᱚᱣᱟ ᱢᱮᱢᱵᱟᱨ ᱠᱚ, ᱩᱱᱠᱩ ᱴᱷᱮᱱ ᱡᱟᱦᱟᱸ ᱟᱨᱫᱟᱥ ᱛᱟᱦᱮᱸ ᱠᱟᱱᱟ, ᱱᱚᱣᱟ ᱠᱟᱞᱵᱷᱟᱨᱴ ᱡᱟᱦᱟᱸ ᱫᱟᱜ ᱫᱤᱱ ᱨᱮ ᱱᱚᱰᱮ ᱫᱟᱜ ᱱᱚᱛᱮ ᱠᱷᱚᱱ ᱟᱹᱛᱩ ᱠᱟᱛᱮ ᱱᱚᱣᱟ ᱠᱟᱞᱵᱷᱟᱨᱴ ᱱᱚᱜᱼᱚᱭ ᱵᱚᱱ ᱧᱮᱞ ᱮᱫᱟ ᱡᱮ ᱨᱟᱹᱯᱩᱫ ᱟᱠᱟᱱᱟ᱾ ᱚᱱᱟ ᱨᱟᱹᱯᱩᱫ ᱠᱷᱟᱹᱛᱤᱨ ᱜᱮ ᱱᱚᱰᱮ ᱡᱟᱦᱟᱸ ᱠᱟᱞᱵᱷᱟᱨᱴ ᱛᱮᱭᱟᱨ ᱨᱮᱱᱟᱜ ᱡᱮ ᱠᱟᱛᱷᱟᱭ ᱮᱢ ᱞᱮᱫᱟ ᱥᱚᱨᱠᱟᱨ, ᱚᱱᱟ ᱠᱟᱛᱷᱟ ᱯᱩᱨᱚᱱ ᱠᱟᱛᱮ ᱜᱮ ᱥᱚᱸᱜᱮ ᱥᱚᱸᱜᱮ ᱛᱮᱜᱮ ᱱᱚᱜᱼᱚᱭ ᱵᱚᱱ ᱧᱮᱞ ᱮᱫᱟ ᱠᱟᱹᱢᱤ ᱦᱚᱨᱟ ᱱᱤᱛᱚᱜ ᱦᱚᱸ ᱪᱟᱞᱟᱜ ᱠᱟᱱᱟ᱾ ᱮᱵᱚᱝ ᱱᱚᱣᱟ ᱥᱟᱶᱛᱮ ᱡᱟᱦᱟᱸ ᱠᱚ ᱞᱟᱹᱭᱫᱟ ᱡᱮ 100 ᱫᱤᱱᱟᱜ ᱠᱟᱡᱽ ᱱᱩᱠᱩ ᱟᱹᱛᱩ ᱦᱚᱲ ᱠᱚ ᱧᱟᱢ ᱮᱫᱟ, ᱡᱟᱦᱟᱸ ᱮᱠᱷᱚᱱ ᱠᱚᱨᱳᱱᱟ ᱤᱫᱤ ᱠᱟᱛᱮ ᱡᱟᱦᱟᱸ ᱫᱮᱥ ᱫᱩᱱᱤᱭᱟᱹ ᱨᱮ ᱡᱟᱦᱟᱸ ᱠᱚᱨᱳᱱᱟ ᱟᱡᱟᱨ ᱤᱫᱤ ᱠᱟᱛᱮ ᱢᱤᱫᱴᱟᱝ ᱮᱴᱠᱮᱴᱚᱬᱮ ᱛᱮᱭᱟᱨ ᱟᱠᱟᱱᱟ, ᱠᱟᱹᱢᱤ ᱦᱚᱨᱟ ᱧᱟᱢ ᱨᱮᱱᱟᱜ ᱡᱟᱦᱟᱸ ᱥᱟᱺᱜᱤᱧ ᱫᱤᱥᱚᱢ ᱠᱚ ᱪᱟᱞᱟᱜ ᱠᱟᱱ ᱛᱟᱦᱮᱱᱟ ᱟᱹᱛᱩ ᱨᱮᱱ ᱦᱚᱲ ᱠᱚ, ᱚᱱᱟ ᱠᱚᱦᱚᱸ ᱵᱟᱠᱚ ᱧᱟᱢᱮᱫ ᱛᱟᱦᱮᱱᱟ᱾ ᱠᱤᱱᱛᱩ ᱱᱚᱣᱟ ᱤᱫᱤ ᱠᱟᱛᱮ ᱜᱮ ᱢᱤᱫᱴᱟᱝ 100 ᱫᱤᱱᱟᱜ ᱠᱟᱡᱽ ᱨᱮ ᱢᱤᱫᱴᱟᱝ ᱠᱟᱹᱢᱤ ᱠᱚ ᱧᱟᱢ ᱟᱠᱟᱫᱟ᱾ ᱚᱱᱟ ᱞᱮᱥᱟᱲᱦᱮᱫ ᱛᱮ ᱛᱤᱦᱤᱧ ᱧᱮᱞᱚᱜ ᱠᱟᱱᱟ ᱡᱮ ᱱᱚᱣᱟ ᱠᱟᱞᱵᱷᱟᱨᱴ ᱥᱚᱨᱠᱟᱨᱟᱜ ᱠᱟᱛᱷᱟ ᱚᱱᱩᱡᱟᱭᱤ ᱱᱚᱰᱮ ᱵᱷᱳᱴ ᱮᱢ ᱛᱟᱭᱚᱢ ᱠᱷᱚᱱ ᱜᱮ ᱱᱚᱣᱟ ᱠᱟᱹᱢᱤ ᱦᱚᱨᱟ ᱥᱩᱨᱩ ᱠᱟᱱᱟ᱾ ᱮᱵᱚᱝ ᱟᱹᱛᱩ ᱦᱚᱲᱟᱜ ᱱᱚᱣᱟ ᱠᱟᱛᱷᱟ ᱵᱚᱠᱛᱚᱵᱚ ᱪᱟᱞᱟᱜ ᱠᱟᱱᱟ ᱡᱮ ᱮᱠᱷᱚᱱᱳ ᱯᱚᱨᱡᱚᱱᱛᱚ ᱱᱟᱭ ᱠᱚᱨᱮ 15 ᱫᱤᱱ ᱞᱟᱦᱟ ᱠᱷᱚᱱ ᱱᱚᱣᱟ ᱠᱟᱹᱢᱤ ᱮᱛᱚᱦᱚᱵᱚᱜ ᱠᱟᱱᱟ᱾ ᱟᱨ ᱱᱚᱜᱼᱚᱭ ᱯᱮ ᱧᱮᱞ ᱮᱫᱟ ᱡᱮ ᱠᱟᱹᱢᱤ ᱦᱚᱨᱟ ᱮᱠᱷᱚᱱᱳ ᱯᱚᱨᱡᱚᱱᱛᱚ ᱵᱟᱝ ᱠᱞᱤᱭᱟᱨ ᱟᱠᱟᱱᱟ᱾ ᱱᱤᱛᱚᱜ ᱵᱚᱱ ᱧᱮᱞᱟ ᱡᱮ ᱠᱟᱹᱴᱤᱡ ᱵᱚᱱ ᱠᱩᱞᱤ ᱵᱟᱲᱟ ᱠᱚᱣᱟ ᱡᱮ ᱟᱹᱛᱩ ᱦᱚᱲ ᱴᱷᱮᱱ ᱡᱮ ᱵᱟ ᱠᱟᱹᱢᱤ ᱦᱚᱨᱟ ᱡᱟᱦᱟᱸᱭ ᱠᱚ ᱠᱟᱹᱢᱤᱭᱮᱫᱟ ᱩᱱᱠᱩ ᱴᱷᱮᱱ ᱠᱚ ᱠᱟᱹᱴᱤᱡ ᱵᱚᱱ ᱠᱩᱞᱤ ᱵᱟᱲᱟᱜᱼᱟ ᱡᱮ ᱪᱮᱫ ᱞᱮᱠᱟ ᱥᱚᱨᱠᱟᱨᱟᱜ ᱠᱟᱛᱷᱟ ᱤᱫᱤ ᱠᱟᱛᱮ, ᱥᱚᱨᱠᱟᱨ ᱡᱮᱨᱚᱠᱚᱢ ᱠᱟᱛᱷᱟᱭ ᱞᱟᱹᱭ ᱞᱮᱫᱟ ᱡᱮ ᱱᱚᱰᱮ ᱢᱤᱫᱴᱟᱝ ᱠᱟᱞᱵᱷᱟᱨᱴ ᱡᱩᱛᱩᱜᱼᱟ, ᱱᱚᱣᱟ ᱨᱟᱥᱛᱟ ᱠᱚ ᱥᱚᱠᱛᱚ ᱯᱚᱠᱛᱚ ᱠᱚ ᱛᱮᱭᱟᱨᱟ, ᱚᱱᱠᱟ ᱞᱮᱠᱟᱛᱮ ᱱᱚᱣᱟ ᱠᱟᱞᱵᱷᱟᱨᱴ ᱠᱚ ᱡᱩᱛ ᱫᱟ, ᱚᱱᱟ ᱤᱫᱤ ᱠᱟᱛᱮ ᱠᱟᱹᱴᱤᱡ ᱵᱚᱱ ᱠᱟᱹᱢᱤ ᱦᱚᱨᱟ ᱵᱚᱱ ᱠᱩᱞᱤᱭᱟ᱾ ᱫᱟᱫᱟ, ᱛᱤᱱ ᱫᱤᱱ ᱠᱷᱚᱱ ᱠᱟᱹᱢᱤ ᱱᱚᱣᱟ ᱥᱩᱨᱩ ᱠᱟᱱᱟ? 10-15 ᱫᱤᱱ ᱦᱩᱭᱩᱜ ᱠᱟᱱᱟ᱾ ᱟᱪᱪᱷᱟ, ᱱᱚᱣᱟ ᱫᱚ ᱵᱷᱳᱴ ᱛᱟᱭᱱᱚᱢ ᱨᱮᱜᱮ? ᱦᱮᱸ, ᱵᱷᱳᱴ ᱛᱟᱭᱱᱚᱢ ᱨᱮᱜᱮ᱾ ᱟᱪᱪᱷᱟ, ᱱᱚᱣᱟ ᱠᱤ ᱥᱚᱨᱠᱟᱨ ᱟᱯᱮ ᱴᱷᱮᱱ ᱠᱷᱚᱱ ᱯᱳᱭᱞᱳ ᱠᱷᱚᱱ ᱜᱮ ᱠᱟᱛᱷᱟᱭ ᱮᱢ ᱞᱮᱫᱟ ᱡᱮ ᱱᱚᱣᱟ ᱠᱟᱞᱵᱷᱟᱨᱴ ᱛᱮᱭᱟᱨᱚᱜᱼᱟ? ᱟᱸᱡᱚᱢ ᱞᱤᱫᱟᱹᱧ, ᱯᱩᱨᱟᱹ ᱜᱷᱚᱴᱚᱱᱟ ᱨᱮᱫᱚ ᱵᱟᱹᱧ ᱛᱟᱦᱮᱸ ᱞᱮᱱᱟ, ᱫᱟᱫᱟ ᱠᱚ ᱮᱵᱚᱝ ᱵᱟᱵᱟ ᱠᱚᱠᱚ ᱛᱟᱦᱮᱸ ᱞᱮᱱᱟ᱾ ᱟᱫᱚ ᱱᱤᱛᱚᱜ ᱤᱧᱟᱹᱜ ᱯᱟᱲᱟᱣ ᱠᱟᱱᱟ ᱠᱟᱹᱢᱤ, ᱚᱱᱟᱛᱮ ᱠᱟᱹᱢᱤᱧ ᱦᱮᱡ ᱟᱠᱟᱱᱟ᱾ ᱟᱫᱚ ᱟᱥᱟ ᱠᱚᱨᱤ ᱵᱷᱳᱴ ᱞᱟᱦᱟ ᱠᱷᱚᱱ ᱜᱮ ᱱᱚᱣᱟ ᱮᱥᱴᱤᱢᱮᱴ ᱛᱟᱦᱮᱸ ᱞᱮᱱᱟ᱾ ᱟᱪᱪᱷᱟ, ᱱᱚᱣᱟ ᱠᱤ ᱟᱢ ᱫᱚ 100 ᱫᱤᱱᱟᱜ ᱠᱟᱹᱢᱤ ᱨᱮ ᱯᱨᱚᱠᱚᱞᱯᱚ ᱨᱮ ᱢᱮᱱᱟᱢᱟ? ᱵᱟ, ᱚᱱᱟ ᱫᱚ ᱵᱟᱝ ᱠᱟᱱᱟ᱾ ᱟᱪᱪᱷᱟ, ᱟᱹᱰᱤ ᱱᱟᱯᱟᱭ ᱠᱟᱛᱷᱟ᱾ ᱮᱵᱚᱝ ᱱᱤᱛᱚᱜ ᱵᱚᱱ ᱧᱮᱞᱟ ᱡᱮ রাস্তাটা আপনি যেটা তৈরি হচ্ছে, যেটা কালভার্টটা তৈরি হচ্ছে, সেই কালভার্টটা কতদিন আগে থেকে শুরু হচ্ছে? আর দিন 15 মতন হচ্ছে আর কি কাজ। আচ্ছা, আপনি কোথাকার? আমি এই গ্রামেরই। আচ্ছা, এটা মানে এটা হয়ে আপনারা কীরকম খুশি? এটা হয়ে আমি খুশি তো আছি অবশ্য ভালোই। হ্যাঁ, যাই হোক, উন্নতি হচ্ছে, আর একটু হলে ভালো হয়। হ্যাঁ। আচ্ছা, এটাই তো মেন রাস্তার সাথে আপনাদের কানেক্টেড, মানে গ্রামের রাস্তা। তাহলে সেরকম অনুযায়ী আপনারা মানে এর পরবর্তীকালে সরকারকে কিভাবে কি দিতে মানে চাইছেন আর? আবার দরকার আছে, কেন এইটা তো হচ্ছে তোমার 170 ফুট মতো হচ্ছে, তো এখন তো অনেক বাকি আছে। তার তো আমাদের পরে দরকার আছে, না হলে তো আমাদের এইটা তো সুবিধা হচ্ছে নাই, আরও আমাদের দরকার আছে। সরকারকে আবার, হ্যাঁ, চাইছি। ᱛᱚ ᱛᱮᱦᱮᱧ ᱟᱹᱰᱤ ᱨᱟᱹᱥᱠᱟᱹ ᱨᱮᱱᱟᱜ ᱵᱮᱯᱟᱨ ᱡᱮ ᱱᱚᱰᱮ ᱱᱚᱣᱟ ᱟᱹᱛᱩ ᱨᱮ ᱡᱟᱦᱟᱸ ᱢᱟᱱᱮ ᱥᱚᱨᱠᱟᱨ, ᱵᱤᱜᱚᱛᱚ ᱥᱚᱨᱠᱟᱨᱮ ᱠᱟᱛᱷᱟ ᱞᱮᱫᱟ, ᱚᱱᱟ ᱠᱟᱛᱷᱟ ᱞᱮᱠᱟᱛᱮ ᱱᱚᱝᱠᱟ ᱜᱮ ᱱᱚᱰᱮ ᱨᱟᱥᱛᱟ ᱨᱮᱱᱟᱜ ᱠᱟᱞᱵᱷᱟᱨᱴ ᱛᱮᱭᱟᱨᱚᱜ ᱠᱟᱱᱟ᱾ ᱱᱚᱣᱟ ᱜᱮ ᱥᱟᱱᱟᱢ ᱠᱚᱜᱮ ᱥᱟᱨ ᱥᱟᱹᱜᱩᱱ ᱯᱟᱦᱴᱟ ᱠᱷᱚᱱ ᱥᱟᱹᱜᱩᱱ ᱡᱚᱦᱟᱨ᱾ ᱤᱧ ᱥᱤᱵᱱᱟᱛᱷ ᱥᱚᱨᱮᱱ, ᱠᱮᱢᱮᱨᱟᱢᱮᱱ ᱚᱢᱚᱨ ᱥᱚᱨᱮᱱ ᱥᱟᱶ ᱥᱟᱨ ᱥᱟᱹᱜᱩᱱ ᱨᱤᱯᱳᱨᱴ᱾ ᱡᱚᱦᱟᱨ᱾